ᱤᱧ ᱦᱚᱸᱧ ᱡᱚᱢ ᱠᱮᱫ ᱟᱹᱜᱩ ᱠᱟᱛᱮ ᱡᱩᱢᱲᱤ, ᱡᱩᱢᱲᱤ ᱡᱚᱡᱚᱢᱮ ᱪᱷᱩᱴᱟᱹᱣ ᱟᱠᱟᱱᱟ᱾ ᱟᱫᱚ ᱩᱱᱟᱹᱜ ᱢᱟᱹᱨᱤᱪ ᱮᱠᱞᱟ ᱛᱮᱫᱚ ᱨᱟᱜᱮᱜᱼᱟ ᱱᱤᱛᱚᱜ ᱫᱚ ᱢᱟᱹᱨᱤᱪ ᱛᱮ᱾ The funny thing, I'm not stopping. ᱚᱞᱜᱟ ᱡᱟᱶᱟᱭ ᱫᱚᱧ ᱢᱮᱱᱮᱫᱼᱟ᱾ ᱚᱞᱜᱟ ᱦᱮᱡ ᱟᱠᱟᱱᱟ᱾ ᱚᱞᱜᱟ ᱱᱚᱰᱮ ᱫᱩᱲᱩᱵ ᱟᱠᱟᱱᱟ᱾ ᱥᱮ ᱦᱮᱞᱳ᱾ Hello guys. ᱱᱩᱭᱟᱜ ᱧᱩᱛᱩᱢ ᱫᱚ ᱦᱩᱭᱩᱜ ᱠᱟᱱᱟ ᱚᱞᱜᱟ, ᱯᱩᱨᱟ ᱚᱞᱜᱟ ᱯᱨᱚᱠᱟᱨ᱾ ᱥᱳ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮ᱾ ᱤᱧ ᱜᱮ ᱞᱚᱵᱚ ᱦᱟᱸᱥᱫᱟ᱾ ᱤᱧ ᱛᱮᱦᱮᱧ ᱤᱧ ᱩᱭᱦᱟᱹᱨᱮᱫ ᱛᱟᱦᱮᱸᱫ ᱵᱟᱹᱧ ᱵᱞᱚᱜᱤᱝᱟ᱾ ᱦᱚᱞᱟ ᱵᱟᱝᱟ ᱢᱟᱦᱫᱮᱨ ᱦᱤᱞᱳᱜ ᱧᱤᱫᱟᱹᱧ ᱦᱮᱡ ᱟᱠᱟᱱᱟ ᱥᱟᱣᱩᱛᱷ ᱥᱩᱰᱟᱱ ᱠᱷᱚᱱ ᱩᱜᱟᱱᱰᱟ ᱛᱮ, ᱟᱨ ᱱᱤᱛᱚᱝ ᱤᱧ ᱢᱤᱱᱟᱹᱧᱟ ᱚᱠᱟᱨᱮ? ᱦᱟᱱᱥ ᱛᱟᱠᱚ ᱚᱲᱟᱜ ᱨᱮ, ᱦᱟᱱᱥ ᱴᱷᱮᱱ᱾ ᱟᱨ ᱥᱟᱣᱩᱛᱷ ᱥᱩᱰᱟᱱ ᱨᱮ ᱟᱹᱰᱤ ᱜᱟᱱ ᱯᱨᱚᱵᱞᱮᱢ ᱦᱩᱭ ᱞᱮᱱᱟ, ᱧᱮᱞ ᱞᱮᱫ ᱜᱮᱭᱟ ᱯᱮ᱾ ᱟᱨ ᱦᱮᱡ ᱠᱟᱛᱮ ᱱᱚᱰᱮ ᱥᱴᱮ ᱠᱮᱜ ᱟᱹᱧ, 2 ᱫᱤᱱ ᱦᱩᱭᱱᱟ, ᱨᱮᱥᱴ ᱮᱜ ᱟᱹᱧ, ᱮᱰᱤᱴ ᱮᱜ ᱟᱹᱧ, ᱵᱷᱤᱰᱤᱭᱳ ᱠᱚ ᱟᱯᱞᱳᱰ ᱮᱜ ᱟᱹᱧ᱾ ᱪᱮᱫᱟᱜ ᱥᱮ ᱥᱟᱣᱩᱛᱷ ᱥᱩᱰᱟᱱ ᱨᱮ ᱵᱷᱤᱰᱤᱭᱳ ᱵᱟᱹᱧ ᱟᱯᱞᱳᱰ ᱞᱮᱜᱼᱟ, ᱚᱱᱟ ᱠᱷᱟᱹᱛᱤᱨ ᱤᱧ ᱵᱷᱟᱹᱵᱤᱭᱮᱫ ᱛᱟᱦᱮᱸᱫ ᱵᱟᱹᱧ ᱵᱞᱚᱜᱤᱝᱟ, ᱡᱟᱦᱟᱸ ᱛᱤᱱᱟᱹᱜ ᱵᱷᱤᱰᱤᱭᱳ ᱢᱮᱱᱟᱜᱼᱟ ᱟᱯᱞᱳᱰ ᱟᱹᱧ, ᱛᱟᱨᱯᱚᱨᱮᱧ ᱵᱞᱚᱜᱤᱝᱟ᱾ ᱵᱟᱴ ᱛᱮᱦᱮᱧ ᱤᱧ ᱰᱤᱥᱟᱭᱤᱰ ᱠᱮᱜᱼᱟ ᱵᱟᱝᱟ, ᱵᱞᱚᱜᱤᱝ ᱤᱧ, ᱵᱮᱥᱤᱧ ᱵᱩᱡᱷᱟᱹᱣᱮᱫ ᱛᱟᱦᱮᱸᱫ, ᱫᱤᱱ ᱤᱧ ᱵᱞᱚᱜᱤᱝ ᱮᱫ ᱛᱟᱦᱮᱸᱫ᱾ ᱛᱚ ᱱᱚᱰᱮ ᱛᱮᱦᱮᱧ ᱤᱧ ᱟᱲᱟᱜ ᱤᱧ ᱩᱛᱩᱭᱮᱜᱼᱟ᱾ ᱟᱨ ᱛᱮᱦᱮᱧ ᱫᱚ ᱮᱠᱪᱩᱭᱮᱞ ᱨᱮ ᱠᱟᱹᱴᱤᱡ ᱛᱮᱦᱮᱧ ᱜᱟᱯᱟ ᱢᱮᱥᱟ ᱠᱟᱛᱮ 2 ᱫᱤᱱᱟᱜ ᱵᱞᱚᱜ, ᱢᱤᱫᱴᱟᱝ ᱵᱞᱚᱜ ᱤᱧ ᱵᱮᱱᱟᱣᱟ᱾ ᱟᱨ ᱦᱚᱞᱟ ᱫᱚ ᱡᱤᱞ ᱠᱚᱧ ᱩᱛᱩ ᱞᱮᱜᱼᱟ, ᱟᱨ ᱛᱮᱦᱮᱧ ᱫᱚ ᱱᱚᱰᱮ ᱟᱲᱟᱜ ᱤᱧ ᱩᱛᱩᱭᱮᱜᱼᱟ᱾ ᱱᱚᱣᱟ ᱫᱚ ᱪᱮᱫ ᱠᱚ ᱢᱮᱛᱟᱜᱟᱜᱼᱟ? ᱥᱮᱱᱰᱚ ᱰᱷᱟᱠᱟ ᱟᱲᱟᱜ ᱟᱞᱮ ᱥᱮᱫ ᱫᱚᱠᱚ ᱢᱮᱱᱟ, ᱱᱚᱣᱟ ᱫᱚ ᱪᱮᱫ ᱜᱟᱫᱷᱟ ᱟᱲᱟᱜ ᱦᱚᱸᱠᱚ ᱢᱮᱱᱟ᱾ ᱟᱨ ᱱᱚᱰᱮ ᱦᱟᱸᱜ ᱫᱟᱠᱟᱧ ᱪᱚᱸᱫᱟ ᱟᱠᱟᱜᱼᱟ, ᱟᱨ ᱟᱲᱟᱜ ᱟᱨ ᱫᱟᱠᱟ ᱛᱮᱦᱮᱧ ᱫᱚ ᱡᱚᱢ ᱦᱩᱭᱩᱜᱼᱟ᱾ ᱱᱚᱛᱮ ᱨᱮ ᱯᱩᱨᱟᱹ ᱱᱚᱣᱟ ᱫᱚ ᱠᱤᱪᱮᱱ ᱛᱟᱦᱮᱸ ᱞᱮᱱᱟ, ᱱᱤᱱᱟᱹᱜ ᱢᱟᱨᱟᱝ ᱠᱤᱪᱮᱱ ᱠᱟᱱᱟ᱾ ᱟᱨ ᱱᱚᱰᱮ ᱫᱚ ᱥᱮᱨᱮᱧ ᱪᱟᱹᱞᱩ ᱟᱠᱟᱱᱟ, ᱮᱱᱡᱚᱭᱮᱫ ᱤᱧ ᱥᱮᱨᱮᱧ᱾ ᱟᱨ ᱡᱟᱦᱟᱸ ᱞᱮᱠᱟ ᱦᱟᱱᱥᱟᱜ ᱚᱲᱟᱜ ᱢᱟᱯᱮ ᱧᱮᱞ ᱟᱠᱟᱫ ᱜᱮᱭᱟ, ᱟᱨ ᱱᱚᱰᱮᱱᱟᱜ ᱢᱤᱫᱴᱟᱝ ᱤᱱᱴᱟᱨᱮᱥᱴᱤᱝ ᱡᱤᱱᱤᱥ ᱤᱧ ᱫᱮᱠᱷᱟᱣ ᱟᱯᱮᱭᱟ, ᱡᱩᱫᱤ ᱞᱟᱹᱭ ᱟᱯᱮᱭᱟᱹᱧ᱾ ᱟᱵᱚ ᱡᱟᱦᱟᱸ ᱞᱮᱠᱟ ᱤᱞᱮᱠᱴᱨᱤᱠ ᱵᱤᱞ ᱚᱠᱟ ᱞᱮᱠᱟ ᱵᱚᱱ ᱮᱢᱟ, ᱟᱵᱚ ᱫᱚ ᱤᱞᱮᱠᱴᱨᱤᱠ ᱡᱟᱦᱟᱸ ᱵᱤᱞ ᱵᱚᱱ ᱮᱢᱟ, ᱚᱱᱟ ᱫᱚ ᱢᱟᱱᱛᱷᱞᱤ ᱵᱚᱱ ᱮᱢᱟ, ᱡᱟᱦᱟᱸ ᱞᱮᱠᱟ ᱢᱟᱱᱮ ᱛᱟᱦᱮᱱᱟ ᱵᱤᱞ ᱵᱟᱠᱷᱨᱟ, ᱪᱮᱫ ᱠᱚ ᱢᱮᱛᱟᱜᱼᱟ ᱚᱱᱟ, ᱪᱮᱫ ᱢᱮᱥᱤᱱ? ᱢᱤᱴᱟᱨ, ᱤᱞᱮᱠᱴᱨᱤᱠ ᱢᱤᱴᱟᱨ ᱛᱟᱦᱮᱸ ᱠᱚᱜᱼᱟ ᱛᱟᱵᱚᱱ, ᱢᱤᱴᱟᱨ ᱤᱱᱰᱤᱭᱟ ᱨᱮᱫᱚ᱾ ᱟᱨ ᱱᱚᱰᱮᱱᱟᱜ ᱢᱤᱴᱟᱨ ᱫᱚ ᱱᱚᱜᱼᱚ ᱱᱚᱝᱠᱟᱱᱟ, ᱱᱚᱣᱟ ᱞᱮᱛᱟᱲ ᱜᱮ ᱴᱩᱝ ᱴᱩᱝ ᱥᱟᱰᱮᱭᱟ, ᱦᱩᱰᱤᱧ ᱦᱩᱰᱤᱧᱟᱜ ᱠᱟᱱᱟ᱾ ᱟᱨ ᱱᱚᱣᱟ ᱫᱚ ᱡᱟᱦᱟᱸ ᱞᱮᱠᱟ ᱟᱵᱚ ᱯᱷᱳᱱ ᱯᱮ ᱛᱮ ᱢᱳᱵᱟᱭᱤᱞ ᱵᱚᱱ ᱨᱤᱪᱟᱨᱡᱟ, ᱚᱱᱠᱟ ᱜᱮ ᱰᱟᱭᱨᱮᱠᱴᱞᱤ ᱱᱚᱜᱼᱚᱭ ᱴᱩᱝ ᱴᱩᱝ ᱠᱟᱱᱟ᱾ ᱰᱟᱭᱨᱮᱠᱴᱞᱤ ᱟᱯᱮ ᱯᱮ ᱨᱤᱪᱟᱨᱡᱽ ᱫᱟᱲᱮᱭᱟᱜᱼᱟ ᱡᱚᱠᱷᱚᱱ ᱵᱮᱞᱮᱱᱥ ᱪᱟᱵᱟᱜᱼᱟ᱾ ᱱᱚᱰᱮ ᱨᱤᱪᱟᱨᱡᱽ ᱨᱮᱭᱟᱜ ᱚᱯᱥᱚᱱ ᱦᱚᱸᱭ ᱫᱮᱠᱷᱟᱣᱮᱫᱼᱟ᱾ ᱯᱷᱳᱱ ᱠᱷᱚᱱ ᱰᱟᱭᱨᱮᱠᱴ ᱯᱷᱳᱱ ᱯᱮ ᱡᱟᱦᱟᱸ ᱞᱮᱠᱟ ᱚᱱᱠᱟ ᱨᱤᱪᱟᱨᱡᱽ ᱫᱟᱲᱮᱭᱟᱜᱼᱟ ᱯᱮ᱾ ᱟᱨ ᱵᱮᱞᱮᱱᱥ ᱪᱟᱵᱟᱜᱼᱟ, ᱨᱤᱪᱟᱨᱡᱽ ᱟᱯᱮ, ᱵᱮᱞᱮᱱᱥ ᱪᱟᱵᱟᱜᱼᱟ, ᱨᱤᱪᱟᱨᱡᱽ ᱟᱯᱮ᱾ ᱱᱚᱝᱠᱟ ᱫᱚ ᱵᱟᱝᱟ ᱡᱮ ᱵᱤᱞ ᱯᱮᱰ ᱦᱩᱭᱩᱜᱼᱟ, ᱚᱱᱠᱟ ᱫᱚ ᱵᱟᱝᱟ᱾ ᱠᱤᱨᱤᱧ ᱠᱟᱛᱮ ᱰᱟᱴᱟ ᱡᱟᱦᱟᱸ ᱞᱮᱠᱟ ᱟᱵᱚ ᱵᱚᱱ ᱠᱤᱨᱤᱧᱮᱜᱼᱟ, ᱥᱮᱢ ᱴᱩ ᱥᱮᱢ ᱚᱱᱠᱟ ᱜᱮ ᱤᱱᱴᱟᱨᱱᱮᱴ ᱞᱮᱠᱟ ᱱᱚᱣᱟ ᱦᱚᱸ ᱤᱞᱮᱠᱴᱨᱤᱥᱤᱴᱤ ᱟᱯᱮ ᱠᱤᱨᱤᱧ ᱦᱩᱭ ᱟᱯᱮᱭᱟ᱾ ᱢᱚᱱᱛᱷᱞᱤ ᱱᱚᱰᱮ ᱠᱩᱞᱤᱭᱮ ᱠᱟᱱ ᱛᱟᱦᱮᱱᱟᱹᱧ, 3000 ᱜᱟᱱ ᱛᱟᱭ ᱦᱤᱡᱩᱜ ᱠᱟᱱᱟ ᱤᱱᱰᱤᱭᱟᱱ ᱨᱩᱯᱤᱥ ᱛᱮ, 30 ᱛᱤᱱᱟᱹᱜ, 20 ᱛᱤᱱᱟᱹᱜ ᱛᱷᱟᱣᱡᱮᱱᱰ ᱩᱜᱟᱱᱰᱤᱭᱟᱱ ᱥᱤᱞᱤᱝ ᱦᱤᱡᱩᱜ ᱠᱟᱱ ᱛᱟᱦᱮᱸᱫ᱾ ᱟᱨ ᱧᱤᱫᱟᱹ ᱦᱚᱞᱟ ᱱᱚᱰᱮ ᱮᱰᱤᱴ ᱵᱟᱲᱟᱭᱮᱫ ᱛᱟᱦᱮᱱᱤᱧ, ᱵᱷᱤᱰᱤᱭᱳ ᱠᱚᱧ ᱯᱳᱥᱴ ᱠᱮᱜᱼᱟ, ᱱᱚᱝᱠᱟ ᱛᱟᱨ ᱠᱚ ᱤᱭᱟᱹ ᱵᱟᱲᱟ ᱠᱮᱜᱼᱟᱹᱧ᱾ ᱟᱨ ᱦᱟᱱᱟ ᱯᱟᱥᱴᱟ ᱵᱮᱰᱨᱩᱢ ᱢᱮᱱᱟᱜᱼᱟ᱾ ᱛᱚ ᱱᱤᱛᱚᱜ ᱱᱟᱦᱟᱜ ᱩᱛᱩ ᱵᱟᱲᱟᱭᱟ ᱱᱟᱦᱟᱜ ᱤᱧ, ᱛᱟᱨᱯᱚᱨᱮ ᱡᱚᱢ ᱵᱟᱲᱟᱭᱟᱞᱤᱧ᱾ ᱟᱨ ᱡᱚᱢ ᱵᱟᱲᱟ ᱠᱟᱛᱮ ᱱᱟᱦᱟᱜ ᱟᱨ ᱢᱤᱫᱴᱟᱝ ᱵᱷᱤᱰᱤᱭᱳ ᱢᱮᱱᱟᱜᱼᱟ, ᱦᱤᱱᱫᱤ ᱵᱷᱤᱰᱤᱭᱳ ᱮᱰᱤᱴ ᱠᱟᱛᱮ ᱱᱟᱦᱟᱜ ᱤᱧ ᱯᱳᱥᱴᱟ᱾ ᱛᱚ ᱱᱚᱝᱠᱟ ᱱᱤᱛᱚᱝ ᱞᱟᱭᱤᱯᱷ ᱱᱚᱨᱢᱟᱞ ᱪᱟᱹᱞᱩ ᱟᱠᱟᱱᱟ᱾ ᱟᱨ ᱪᱮᱫ ᱤᱧ ᱪᱤᱠᱟᱹᱭᱟ ᱢᱟᱲᱟᱝ ᱥᱮᱫ ᱤᱧ ᱞᱟᱹᱭ ᱟᱯᱮ ᱠᱟᱱᱟ ᱱᱟᱦᱟᱜ, ᱪᱚᱞᱚ᱾ ᱡᱟᱦᱟᱸᱭ ᱠᱚ ᱵᱟᱹᱦᱩ ᱧᱮᱞ ᱠᱚ ᱥᱮᱱᱚᱜᱼᱟ, ᱢᱤᱫᱴᱟᱝ ᱤᱱᱴᱟᱨᱮᱥᱴᱤᱝ ᱠᱚᱥᱪᱮᱱ ᱠᱚ ᱠᱩᱞᱤ ᱠᱚᱣᱟ, ᱟᱲᱟᱜ ᱨᱮ ᱥᱟᱥᱟᱝ ᱟᱫᱟ ᱵᱤᱱ ᱵᱟᱲᱟᱭᱟ ᱥᱮ ᱵᱟᱝᱟ? ᱵᱟᱴ ᱟᱲᱟᱜ ᱨᱮᱫᱚ ᱵᱟᱠᱚ ᱥᱟᱥᱟᱝᱟ᱾ ᱟᱨ ᱤᱧ ᱢᱟ ᱟᱲᱟᱜ ᱨᱮ ᱵᱩᱞᱩᱝ ᱟᱫᱟ ᱜᱮ ᱵᱟᱹᱧ ᱵᱟᱲᱟᱭᱟ᱾ ᱢᱤᱫ ᱫᱷᱟᱣ ᱚᱱᱠᱟ ᱜᱮ ᱟᱲᱟᱜ ᱤᱧ ᱪᱚᱸᱫᱟ ᱟᱠᱟᱫᱼᱟ, ᱥᱚᱠᱛᱚ ᱰᱷᱮᱨᱤᱧ ᱵᱩᱞᱩᱝ ᱟᱠᱟᱫᱟ, ᱪᱮᱫᱟᱜ ᱥᱮ ᱟᱲᱟᱜ ᱢᱟ ᱠᱚᱢᱚᱜᱼᱟ ᱥᱮ, ᱟᱨ ᱛᱮᱦᱮᱧ ᱮᱱᱠᱷᱟᱱ ᱠᱚᱢ ᱤᱧ ᱵᱩᱞᱩᱝ ᱟᱠᱟᱫᱟ ᱱᱚᱰᱮ᱾ ᱱᱚᱣᱟ ᱡᱚᱛᱚ ᱠᱚᱢ ᱞᱮᱱᱠᱷᱟᱱ, ᱤᱥᱤᱱ ᱞᱮᱱᱠᱷᱟᱱ ᱛᱟᱨᱯᱚᱨᱮᱧ ᱵᱩᱞᱩᱝᱟ ᱱᱟᱦᱟᱜ ᱪᱟᱠᱷᱟ ᱠᱟᱛᱮ᱾ ᱪᱚᱞᱚ᱾ ᱥᱳ, ᱛᱮᱦᱮᱧ ᱫᱚ ᱛᱷᱟᱨᱰ ᱫᱤᱱ, ᱯᱮᱦᱞᱟ ᱫᱤᱱ ᱠᱟᱹᱴᱤᱡ ᱵᱞᱚᱜᱤᱝ ᱞᱮᱜᱼᱟ, ᱥᱮᱠᱮᱱᱰ ᱫᱤᱱ, ᱛᱷᱟᱨᱰ ᱫᱤᱱ, ᱱᱤᱛᱚᱝ ᱫᱚᱞᱤᱧ ᱥᱮᱱᱚᱜ ᱠᱟᱱᱟ ᱦᱟᱱᱥᱟ ᱨᱮ, ᱤᱧ ᱥᱚᱯᱤᱝ ᱵᱟᱠᱷᱨᱟ ᱞᱤᱧ ᱥᱮᱱᱚᱜ ᱠᱟᱱᱟ᱾ ᱟᱨ ᱛᱮᱦᱮᱧ ᱫᱚ ᱰᱮᱴ ᱦᱩᱭᱩᱜ ᱠᱟᱱᱟ 8 ᱛᱟᱹᱨᱤᱠᱷ ᱠᱟᱱᱟ ᱛᱮᱦᱮᱧ᱾ ᱟᱨ ᱛᱮᱦᱮᱧ ᱫᱚ ᱞᱟᱥᱴ ᱰᱮ ᱠᱟᱱᱟ ᱤᱧᱟᱹᱜ ᱩᱜᱟᱱᱰᱟ ᱨᱮ᱾ ᱤᱧ ᱮᱠᱪᱩᱭᱮᱞᱤ ᱤᱱᱰᱤᱭᱟ ᱛᱤᱧ ᱥᱮᱱᱚᱜ ᱠᱟᱱᱟ, ᱡᱚᱛᱚ ᱦᱚᱲᱤᱧ ᱞᱟᱹᱭ ᱟᱯᱮ ᱠᱟᱱᱟ, ᱤᱢᱯᱚᱨᱴᱮᱱᱴ ᱠᱟᱛᱷᱟ ᱟᱸᱡᱚᱢ ᱧᱚᱜ ᱯᱮ᱾ ᱤᱱᱰᱤᱭᱟ ᱛᱮ ᱱᱟᱦᱟᱜ ᱤᱧ ᱥᱮᱱᱚᱜ ᱠᱟᱱᱟ, ᱜᱟᱯᱟ ᱛᱤᱧ ᱯᱷᱞᱟᱭᱤᱴ ᱢᱮᱱᱟᱜᱼᱟ, ᱜᱟᱯᱟ ᱫᱚ ᱦᱩᱭᱩᱜ ᱠᱟᱱᱟ 9 ᱛᱟᱹᱨᱤᱠᱷ, 9 ᱛᱟᱹᱨᱤᱠᱷ 11 ᱵᱟᱡᱮ ᱩᱜᱟᱱᱰᱟ ᱠᱷᱚᱱ ᱯᱷᱞᱟᱭᱤᱴ ᱛᱤᱧ ᱢᱮᱱᱟᱜᱼᱟ ᱫᱩᱵᱟᱭ, ᱫᱩᱵᱟᱭ ᱥᱮᱴᱮᱨᱚᱜ ᱟᱹᱧ, ᱛᱟᱨᱯᱚᱨᱮ ᱫᱩᱵᱟᱭ ᱨᱮ 5 ᱜᱷᱚᱱᱴᱟ ᱞᱮᱳᱵᱷᱟᱨ ᱢᱮᱱᱟᱜᱼᱟ, ᱛᱟᱨᱯᱚᱨᱮ ᱢᱩᱢᱵᱟᱭᱤᱧ ᱥᱮᱴᱮᱨᱚᱜᱼᱟ ᱫᱚᱥᱟᱨ ᱦᱤᱞᱳᱜ ᱟᱨᱞᱤ ᱢᱚᱨᱱᱤᱝ᱾ ᱮᱱᱰ ᱢᱩᱢᱵᱟᱭ ᱥᱮᱴᱮᱨ ᱯᱚᱨᱮ ᱚᱸᱰᱮ ᱠᱟᱹᱴᱤᱡ ᱨᱮᱥᱴ ᱧᱚᱜᱟ, ᱛᱟᱨᱯᱚᱨᱮ ᱤᱧ ᱱᱟᱦᱟᱜ ᱤᱵᱷᱤᱱᱤᱝ 6 ᱵᱟᱡᱮ ᱱᱟᱦᱟᱜ ᱵᱷᱩᱵᱽᱱᱮᱥᱚᱨᱤᱧ ᱥᱮᱴᱮᱨᱚᱜᱼᱟ᱾ ᱛᱟᱨᱯᱚᱨᱮ ᱱᱟᱦᱟᱜ 11 ᱛᱟᱹᱨᱤᱠᱷ ᱱᱟᱦᱟᱜ ᱚᱲᱟᱜ ᱛᱮ ᱱᱟᱦᱟᱜ ᱤᱧ ᱥᱮᱱᱚᱜᱼᱟ ᱵᱷᱚᱫᱨᱚᱠ᱾ 12 ᱛᱟᱹᱨᱤᱠᱷ ᱭᱟ 13 ᱛᱟᱹᱨᱤᱠᱷ ᱥᱩᱫᱷᱟᱹ ᱱᱟᱦᱟᱜ ᱤᱧ ᱱᱟᱦᱟᱜ ᱵᱟᱨᱤᱯᱟᱫᱟ ᱱᱟᱦᱟᱜ ᱤᱧ ᱥᱮᱴᱮᱨᱚᱜ ᱠᱟᱱᱟ᱾ ᱛᱚ ᱵᱟᱨᱤᱯᱟᱫᱟ ᱥᱮᱴᱮᱨ ᱨᱮᱭᱟᱜ ᱯᱞᱟᱱ ᱫᱚ ᱱᱟᱦᱟᱜ ᱤᱧ ᱱᱟᱦᱟᱜ ᱴᱟᱭᱤᱢ ᱱᱟᱦᱟᱜ ᱤᱧᱟᱹᱜ ᱤᱱᱥᱴᱟᱜᱨᱟᱢ ᱟᱨ ᱠᱚᱢᱤᱭᱩᱱᱤᱴᱤ ᱯᱳᱥᱴ ᱨᱮ ᱱᱟᱦᱟᱜ ᱤᱧ ᱯᱚᱠᱟᱣ ᱠᱟᱜᱼᱟ ᱱᱟᱦᱟᱜ᱾ ᱡᱟᱦᱟᱸᱭ ᱠᱚ ᱦᱤᱡᱩᱜ ᱥᱟᱱᱟᱭᱮᱫ ᱯᱮᱭᱟ ᱵᱟᱨᱤᱯᱟᱫᱟ ᱨᱮ ᱢᱤᱴᱟᱯ ᱟᱵᱚᱱ ᱵᱟᱥ ᱥᱴᱚᱯ ᱨᱮ᱾ ᱵᱟᱥ ᱥᱴᱚᱯ ᱵᱟᱝᱠᱷᱟᱱ ᱧᱮᱞ ᱱᱟᱦᱟᱜ, ᱤᱧ ᱵᱟᱹᱧ ᱯᱷᱟᱭᱱᱟᱞ ᱫᱟᱲᱮᱭᱟᱜ ᱠᱟᱱᱟ ᱟᱨ ᱤᱧ ᱱᱟᱦᱟᱜ ᱵᱟᱥ ᱛᱮᱜᱮ ᱱᱟᱦᱟᱜ ᱤᱧ ᱥᱮᱱᱚᱜᱼᱟ᱾ ᱵᱟᱴ ᱟᱨ ᱪᱮᱫ ᱤᱧ ᱞᱟᱹᱭᱟ, ᱵᱷᱩᱵᱽᱱᱮᱥᱚᱨ ᱨᱮ ᱚᱠᱚᱭ ᱠᱚ ᱢᱮᱱᱟᱜ ᱯᱮᱭᱟ, ᱵᱷᱩᱵᱽᱱᱮᱥᱚᱨ ᱨᱮᱫᱚ ᱯᱷᱟᱭᱱᱟᱞ ᱜᱮᱭᱟ 10 ᱛᱟᱹᱨᱤᱠᱷ ᱤᱵᱷᱤᱱᱤᱝ 6 ᱵᱟᱡᱮ, 6 ᱵᱟᱡᱮ ᱛᱤᱧ ᱯᱷᱞᱟᱭᱤᱴ ᱞᱮᱱᱰᱚᱜᱼᱟ ᱱᱟᱦᱟᱜ ᱚᱸᱰᱮ᱾ ᱛᱚ ᱤᱧ ᱦᱟᱸᱜ ᱱᱮᱠᱥᱴ ᱵᱞᱚᱜ ᱨᱮ ᱱᱟᱦᱟᱜ, ᱡᱟᱦᱟᱸ ᱜᱟᱯᱟ ᱵᱞᱚᱜ ᱛᱟᱦᱮᱱᱟ ᱱᱟᱦᱟᱜ ᱱᱚᱰᱮ ᱠᱷᱚᱱ ᱫᱩᱵᱟᱭ ᱫᱷᱟᱹᱵᱤᱡ, ᱚᱱᱟ ᱵᱞᱚᱜ ᱨᱮ ᱱᱟᱦᱟᱜ ᱤᱧ ᱢᱮᱱᱥᱚᱱᱟ ᱯᱨᱚᱯᱚᱨᱞᱤ ᱴᱟᱭᱤᱢ᱾ ᱵᱟᱴ ᱱᱤᱱᱟᱹᱜ ᱫᱚ ᱵᱟᱲᱟᱭ ᱠᱟᱜ ᱯᱮ ᱡᱮ ᱤᱧ ᱥᱮᱱᱚᱜ ᱠᱟᱹᱱᱟᱹᱧ᱾ ᱛᱚ ᱱᱤᱛᱚᱝ ᱦᱟᱸᱜ ᱚᱱᱟ ᱠᱷᱟᱹᱛᱤᱨ ᱥᱚᱯᱤᱝ ᱞᱤᱧ ᱥᱮᱱᱚᱜ ᱠᱟᱱᱟ, ᱠᱤᱪᱷᱩ ᱜᱟᱱ ᱡᱤᱱᱤᱥ ᱥᱚᱯᱤᱝ ᱵᱟᱲᱟᱭᱟ ᱱᱟᱦᱟᱜ ᱤᱧ᱾ ᱟᱨ ᱛᱟᱨᱯᱚᱨᱮ ᱥᱚᱯᱤᱝ ᱢᱟᱱᱮ ᱫᱚ ᱪᱮᱫ, ᱱᱩᱠᱩ ᱪᱮᱫ ᱡᱚᱢᱟᱜ ᱠᱚ ᱵᱮᱱᱟᱣ ᱧᱚᱜ ᱞᱟᱹᱜᱤᱫ ᱛᱮᱦᱮᱧ ᱤᱧ ᱵᱟᱠᱷᱨᱟ, ᱥᱚ ᱦᱟᱱᱥ ᱛᱟᱠᱚ ᱟᱨ ᱦᱮᱨᱤᱭᱮᱴ ᱛᱟᱠᱚ ᱠᱚ ᱱᱟᱦᱟᱜ ᱧᱟᱯᱟᱢ ᱵᱟᱠᱷᱨᱟ ᱠᱚ ᱦᱤᱡᱩᱜ ᱠᱟᱱᱟ᱾ ᱛᱚ ᱵᱟᱦᱟᱨ ᱨᱮᱭᱟᱜ ᱣᱮᱫᱟᱨ ᱯᱩᱨᱟᱹ ᱫᱟᱜᱮᱜᱼᱟ ᱱᱚᱛᱮ ᱨᱮ, ᱯᱩᱨᱟᱹ ᱠᱩᱞ ᱜᱮᱭᱟ᱾ ᱛᱚ ᱛᱟᱨᱯᱚᱨᱮ ᱱᱟᱦᱟᱜ ᱛᱮᱦᱮᱧ ᱠᱟᱹᱴᱤᱡ ᱨᱮᱥᱴ ᱠᱚ ᱱᱟᱦᱟᱜ ᱤᱧ ᱤᱫᱤ ᱵᱟᱲᱟ ᱧᱚᱜᱟ, ᱡᱟᱦᱟᱸ ᱛᱤᱱᱟᱹᱜ ᱞᱟᱜᱮᱡᱽ ᱠᱚ ᱢᱮᱱᱟᱜ ᱯᱮᱠᱤᱝ ᱵᱟᱲᱟ ᱧᱚᱜᱟᱹᱧ, ᱫᱮᱱ ᱤᱧ ᱦᱚᱸᱧ ᱥᱮᱱᱚᱜᱼᱟ ᱱᱟᱦᱟᱜ India. So I am very excited. ᱛᱚ ᱧᱟᱯᱟᱢ ᱦᱩᱭᱩᱜᱼᱟ ᱱᱟᱦᱟᱜ ᱟᱹᱰᱤ ᱞᱚᱜᱚᱱ᱾ ᱪᱚᱞᱚ᱾ Know when your body feels so tired to get out of bed. You put your heart on a letter. ᱱᱤᱛᱚᱝ ᱟᱞᱮ ᱚᱞᱜᱟ ᱡᱟᱶᱟᱭ ᱫᱚᱧ ᱢᱮᱱᱮᱫᱼᱟ, ᱚᱞᱜᱟ ᱦᱮᱡ ᱟᱠᱟᱱᱟ᱾ ᱚᱞᱜᱟ ᱱᱚᱰᱮ ᱫᱩᱲᱩᱵ ᱟᱠᱟᱱᱟ᱾ ᱥᱮ ᱦᱮᱞᱳ᱾ Hello guys. ᱱᱩᱭᱟᱜ ᱧᱩᱛᱩᱢ ᱫᱚ ᱦᱩᱭᱩᱜ ᱠᱟᱱᱟ ᱚᱞᱜᱟ, ᱯᱩᱨᱟᱹ ᱚᱞᱜᱟ ᱯᱨᱚᱠᱟᱨ᱾ ᱟᱨ ᱱᱤᱛᱚᱝ ᱱᱟᱦᱟᱜ ᱯᱮ ᱦᱚᱲ ᱢᱮᱥᱟ ᱠᱟᱛᱮ ᱥᱚᱯᱤᱝ ᱞᱮ ᱥᱮᱱᱚᱜ ᱠᱟᱱᱟ᱾ ᱱᱩᱭ ᱱᱟᱦᱟᱜ ᱚᱞᱜᱟ ᱱᱟᱦᱟᱜ ᱪᱚᱸᱫᱟᱭ ᱛᱟᱦᱮᱸ ᱫᱟᱠᱟ, ᱫᱟᱠᱟ ᱢᱟ ᱵᱟᱝᱟ, ᱪᱮᱫ ᱠᱤᱱ ᱡᱚᱢ ᱦᱚᱪᱚᱧ ᱞᱟᱹᱜᱤᱫ? What you make today? Cook today? Do you know that type of fish? That type of? What is the fish? That's the dry fish. ᱳ, ᱱᱩᱭ ᱦᱟᱹᱠᱩᱭ ᱤᱫᱤᱭᱮᱫ ᱠᱚᱣᱟ ᱩᱱᱠᱩ᱾ You can also cook that one if you want. No, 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 no. I want the green. You want the green one? Yes. Yeah, you get. ᱱᱚᱣᱟ ᱟᱲᱟᱜ ᱱᱚᱰᱮ ᱠᱚ ᱡᱚᱢᱟ᱾ ᱮᱠᱪᱩᱭᱮᱞᱤ ᱱᱚᱣᱟ ᱫᱚ ᱪᱮᱫ ᱫᱟᱨᱮ ᱠᱟᱱᱟ ᱞᱟᱹᱭ ᱯᱮ? What is call you this one? That is sombe. Sombe. And inside the? Sorry? You know, also There is a cassava inside. Cassava inside, ᱟᱪᱪᱷᱟ, ᱟᱪᱪᱷᱟ᱾ Muhogo. Muhogo is there. ᱟᱨ ᱱᱚᱣᱟ ᱡᱟᱦᱟᱸ ᱵᱩᱨᱩᱱᱰᱤ ᱨᱮ ᱥᱩᱱᱩᱢᱤᱧ ᱫᱮᱠᱷᱟᱣᱟᱫ ᱯᱮ ᱛᱟᱦᱮᱸᱫ, ᱱᱚᱣᱟ ᱫᱚ ᱫᱟᱨᱮ ᱠᱷᱚᱱ, ᱪᱮᱫ ᱫᱟᱨᱮ ᱠᱷᱚᱱ ᱢᱟᱥᱮ ᱠᱚ ᱚᱰᱚᱠᱟ? ᱤᱭᱟᱹ, ᱡᱟᱦᱟᱸ ᱞᱮᱠᱟ ᱟᱵᱚ ᱠᱷᱤᱡᱩᱨ ᱢᱮᱱᱟᱜᱼᱟ, ᱚᱱᱠᱟ ᱜᱮ ᱱᱚᱰᱮ ᱢᱤᱫᱴᱟᱝ ᱡᱚ ᱦᱩᱭᱩᱜᱼᱟ, ᱚᱱᱟ ᱨᱮᱭᱟᱜ ᱥᱩᱱᱩᱢ ᱠᱟᱱᱟ᱾ And also kwanga, we need one kwanga. ᱱᱚᱣᱟ ᱠᱟᱱᱟ᱾ And ᱱᱚᱰᱮ ᱟᱲᱟᱜ ᱠᱚᱠᱚ ᱢᱮᱱᱟᱜᱼᱟ, ᱱᱩᱭ ᱦᱚᱸ ᱟᱲᱟᱜ ᱮ ᱠᱤᱨᱤᱧᱮᱜᱼᱟ᱾ This one, you know this one? What is this one? This is the kwanga. Kwanga? Yes. Okay, okay. I don't know. Taste it when we will taste it. ᱪᱮᱫ ᱠᱚᱪᱚ ᱠᱤᱱ ᱠᱤᱨᱤᱧᱮᱜᱼᱟ ᱯᱩᱨᱟᱹ᱾ ᱛᱮᱦᱮᱧ ᱫᱚ ᱯᱩᱨᱟᱹ ᱠᱚᱝᱜᱳᱞᱤᱥ ᱯᱷᱩᱰ ᱡᱚᱢ ᱦᱩᱭᱩᱜᱼᱟ ᱱᱟᱦᱟᱜ᱾ ᱱᱚᱰᱮ ᱢᱟᱨᱠᱮᱴ ᱞᱮ ᱦᱮᱡ ᱟᱠᱟᱱᱟ᱾ ᱤᱧ ᱦᱟᱸᱜ ᱧᱮᱞ ᱵᱟᱲᱟᱭᱮᱫ ᱤᱧ ᱱᱚᱝᱠᱟ ᱢᱟᱨᱠᱮᱴ ᱠᱤᱪᱷᱩ ᱢᱮᱱᱟᱜᱼᱟ ᱟᱫᱚ᱾ What happening? Seriously, you have to reduce. Actually, ᱤᱧ ᱦᱚᱞᱟ ᱟᱞᱩ ᱫᱚᱢᱤᱧ ᱵᱮᱱᱟᱣ ᱞᱮᱜᱼᱟ ᱧᱤᱫᱟᱹ, ᱥᱟᱨᱮᱡ ᱞᱮᱱᱟ᱾ ᱮᱱᱠᱷᱟᱱ ᱤᱧ ᱦᱩᱱᱟᱹᱧ ᱡᱚᱢ ᱠᱮᱜᱼᱟ, ᱟᱹᱜᱩ ᱠᱟᱛᱮ ᱡᱩᱢᱲᱤ ᱡᱚᱡᱚᱢᱮ ᱪᱷᱩᱴᱟᱹᱣ ᱟᱠᱟᱱᱟ᱾ ᱟᱫᱚ ᱩᱱᱟᱹᱜ ᱢᱟᱹᱨᱤᱪ ᱮᱠᱞᱟ ᱛᱮᱫᱚ ᱨᱟᱜᱮᱜᱼᱟ ᱱᱤᱛᱚᱜ ᱫᱚ ᱢᱟᱹᱨᱤᱪ ᱛᱮ᱾ The funny thing, I'm not stopping. ᱮᱱᱛᱮ ᱨᱮᱦᱚᱸ ᱡᱚᱡᱚᱢ ᱠᱟᱱ ᱜᱮᱭᱟ᱾ They could do it anywhere. ᱢᱟᱱᱮ ᱦᱟᱲᱟᱫ ᱠᱟᱱᱟ, ᱮᱱᱛᱮ ᱨᱮᱦᱚᱸ ᱡᱚᱢᱮᱜᱼᱟ᱾ ᱛᱚ ᱱᱤᱛᱚᱜ ᱫᱚ ᱨᱩᱢ ᱛᱮᱞᱮ ᱦᱮᱡ ᱟᱠᱟᱱᱟ ᱟᱨ ᱱᱚᱰᱮ ᱥᱟᱢᱟᱱ ᱠᱚ ᱢᱮᱱᱟᱜᱼᱟ, ᱱᱚᱰᱮ ᱫᱟᱠᱟ ᱠᱤᱱ ᱪᱚᱸᱫᱟᱭᱮᱜᱼᱟ᱾ ᱠᱤᱪᱮᱱ ᱠᱚ ᱥᱟᱯᱷᱟ ᱵᱟᱲᱟ ᱧᱚᱜ ᱦᱩᱭᱩᱜ ᱠᱟᱱᱟ᱾ How it is? How it is? He's giving in at the ground floor. Who knows where this thing can go? You like it? Yeah. Yeah, it's nice. ᱢᱮᱛᱟᱭ ᱠᱟᱹᱱᱟᱹᱧ, "ᱦᱟᱲᱟᱫᱮᱫ ᱢᱮᱭᱟ?" ᱢᱮᱱᱮ, "ᱦᱳᱭ, I enjoy it." And she's enjoying. Enjoy. I'm serious. This thing. It's something else. Maybe you add some kwanga. This is the kwanga. This is kwanga, guys. Do you know kwanga? ᱱᱚᱣᱟ ᱪᱮᱫ ᱢᱤᱫᱴᱟᱝ ᱠᱩᱣᱟᱝᱜᱟᱭ ᱟᱹᱜᱩ ᱟᱠᱟᱫ, ᱱᱚᱣᱟ ᱱᱟᱦᱟᱜ ᱡᱚᱢ ᱦᱚᱪᱚᱭᱤᱧ ᱞᱟᱹᱜᱤᱫ᱾ I'm going to show you guys kwanga. Okay. ᱱᱚᱣᱟ ᱫᱚ ᱱᱚᱰᱮᱱᱟᱜ ᱠᱩᱣᱟᱝᱜᱟ ᱠᱟᱱᱟ᱾ ᱟᱪᱪᱷᱟ, I taste this. No, you have to put in the sauce. Like this. Yes. Like this, then you eat. I'm suffering with my It's nice. Kwanga is here. Kwanga is here. Why don't you guys, I think it's your time. But it's stored many days, that's why. To store? Yeah, this one you can keep even it for many days. Even month. Even 1 month. Hey, but your chili is too much. Guys, chili is too much. ᱛᱚ, ᱱᱚᱰᱮ ᱛᱟᱦᱞᱮ ᱪᱚᱸᱫᱟᱭᱮᱫᱼᱟ ᱠᱚ ᱠᱚᱝᱜᱳᱞᱤᱥ ᱯᱷᱩᱰ᱾ ᱠᱚᱝᱜᱳᱞᱤᱥ ᱯᱷᱩᱰ ᱫᱚᱨᱮᱧ ᱞᱟᱹᱭᱟ ᱠᱮᱫ, ᱠᱚᱝᱜᱳᱞᱤᱥ ᱡᱚᱢᱟᱜ ᱱᱚᱣᱟ ᱫᱚ ᱪᱮᱫ ᱟᱲᱟᱜ ᱪᱚ? ᱱᱚᱣᱟ ᱫᱚ ᱡᱟᱦᱟᱸ ᱚᱱᱟ ᱞᱮ ᱟᱹᱜᱩ ᱞᱮᱜᱼᱟ ᱤᱭᱟᱹ ᱟᱲᱟᱜ, ᱚᱱᱟ ᱪᱮᱫ ᱡᱟᱦᱟᱸ ᱞᱮᱠᱟ ᱞᱟᱹᱣ ᱟᱲᱟᱜ ᱛᱟᱵᱚᱱ ᱛᱟᱦᱮᱱᱟ, ᱠᱚᱸᱰᱷᱟ ᱟᱲᱟᱜ ᱛᱟᱵᱚᱱ ᱛᱟᱦᱮᱱᱟ, ᱚᱱᱠᱟᱱᱟᱜ ᱟᱲᱟᱜ ᱠᱟᱱ ᱛᱟᱦᱮᱸᱫ᱾ ᱟᱨ ᱱᱚᱰᱮ ᱡᱤᱞ ᱛᱤᱠᱤ, ᱟᱹᱰᱤ ᱱᱚᱰᱮ ᱢᱟ ᱢᱚᱥᱞᱟ ᱠᱚ ᱠᱚᱢ ᱠᱚ ᱡᱚᱢᱟ᱾ ᱱᱚᱣᱟ ᱡᱤᱞ ᱛᱤᱠᱤ ᱠᱟᱱᱟ, ᱟᱹᱰᱤ ᱠᱚᱢ ᱢᱚᱥᱞᱟ ᱛᱮ ᱛᱤᱠᱤ ᱠᱟᱛᱮ ᱤᱥᱤᱱᱮᱫᱼᱟ ᱠᱚ᱾ ᱟᱣ, ᱟᱣ᱾ ᱥᱚᱨᱤ᱾ ᱟᱨ ᱱᱚᱣᱟ ᱦᱚᱸ᱾ ᱟᱨ ᱱᱩᱭ ᱱᱚᱰᱮ ᱱᱚᱣᱟ ᱠᱟᱭᱨᱟ ᱱᱟᱦᱟᱜ ᱛᱤᱠᱤ ᱞᱟᱹᱜᱤᱫ᱾ This is plantain. But this is banana. No, this is not banana. You see, this is the skin. It's not look like banana. The skin is not like banana. It's hard. It's very hard. Oh, yeah, seriously? Yeah, it's very hard. It's not like banana. So I will taste this one. Yeah, you taste it. Cut, cut, cut. You want to taste some? But it's not going to taste very well. But you have to cook it to do that, you know. ᱠᱟᱭᱨᱟ ᱠᱟᱱ ᱜᱮᱭᱟ, ᱢᱟᱨᱟᱝ ᱠᱟᱭᱨᱟ ᱠᱟᱱᱟ᱾ I want to eat it. Same taste like banana. Same taste like this. Yeah, the same taste, but you will see when it cooks that it doesn't look like. ᱠᱟᱭᱨᱟ ᱱᱟᱦᱟᱜ ᱠᱤᱱ ᱪᱚᱸᱫᱟᱭ ᱞᱟᱹᱜᱤᱫ, ᱵᱤᱞᱤ ᱠᱟᱭᱨᱟ᱾ ᱵᱷᱟᱭ, ᱟᱡᱤᱵ ᱜᱮᱭᱟ ᱠᱚ᱾ Okay, ᱴᱷᱤᱠ ᱜᱮᱭᱟ᱾ ᱟᱵᱚ, you tell me, fruits is not cooked. Mango, how, why? But no, no, no. For you, this one we are not going to put oil like you. This one is only we are boiled. But for you, you are going to make this one sauce. Different, bro. You can make sauce on this one. That's not. That's not. ᱟᱢ ᱫᱚ ᱥᱩᱱᱩᱢ ᱠᱚ ᱥᱟᱥᱟᱝ ᱠᱚ ᱢᱮᱥᱟ ᱠᱟᱛᱮ, ᱤᱧ ᱫᱚ ᱛᱤᱠᱤ ᱠᱟᱛᱮ ᱜᱤᱧ ᱮᱢᱟᱢᱟ᱾ ᱳᱠᱮ, ᱴᱷᱤᱠ ᱜᱮᱭᱟ, ᱠᱟᱭᱨᱟ ᱛᱤᱠᱤ ᱵᱚᱱ ᱡᱚᱢᱟ ᱟᱫᱚ᱾ Mango. ᱠᱟᱭᱨᱟ ᱛᱤᱠᱤ᱾ You make mango sauce, oh my God. ᱯᱩᱨᱟᱹ ᱨᱮᱰᱤ ᱞᱮᱱ ᱜᱮ ᱤᱧ ᱫᱮᱠᱷᱟᱣ ᱟᱯᱮᱭᱟ ᱪᱮᱫ ᱞᱮᱠᱟ ᱡᱚᱢ ᱠᱤᱱ ᱵᱮᱱᱟᱣᱮᱫᱼᱟ᱾ ᱫᱟᱠᱟ ᱠᱚᱫᱚ ᱵᱟᱹᱱᱩᱜ ᱟᱹᱱᱤᱡ, ᱠᱟᱭᱨᱟ ᱛᱤᱠᱤ, ᱡᱚᱛᱚ ᱛᱤᱠᱤ ᱡᱚᱢ ᱯᱮ, ᱪᱚᱞᱚ᱾ ᱛᱚ ᱯᱷᱟᱭᱱᱟᱞᱤ ᱡᱚᱢ ᱨᱮᱭᱟᱜ ᱴᱟᱭᱤᱢ ᱦᱩᱭᱱᱟ ᱠᱚᱝᱜᱳᱞᱤᱥ ᱯᱷᱩᱰ᱾ ᱟᱨ ᱫᱚᱧ ᱞᱟᱹᱭ ᱟᱯᱮᱭᱟ, ᱠᱚᱝᱜᱳ ᱫᱚ ᱢᱤᱫᱴᱟᱝ ᱠᱟᱱᱴᱨᱤ ᱠᱟᱱᱟ᱾ ᱠᱚᱝᱜᱳ ᱫᱚ, ᱟᱨ ᱱᱚᱰᱮ ᱠᱚᱝᱜᱳ ᱨᱮᱭᱟᱜ ᱡᱚᱢᱟᱜ ᱦᱮᱱᱟᱜᱼᱟ, ᱜᱚᱴᱟᱞ ᱜᱚᱴᱟᱞ ᱧᱮᱞᱮᱫᱼᱟ ᱯᱮ, ᱥᱤᱢ ᱜᱚᱴᱟᱞ ᱛᱮᱠᱤᱱ ᱩᱛᱩ ᱟᱠᱟᱫ ᱛᱟᱭᱟ᱾ ᱱᱚᱣᱟ ᱫᱚ ᱦᱚᱴᱚᱜ ᱠᱟᱱᱟ, ᱟᱨ ᱱᱚᱣᱟ ᱫᱚ ᱟᱲᱟᱜ ᱨᱮᱭᱟᱜ, ᱟᱲᱟᱜ ᱛᱤᱠᱤ ᱠᱟᱱᱟ, ᱱᱚᱣᱟ ᱫᱚ ᱵᱤᱞᱤ ᱠᱟᱭᱨᱟ ᱛᱤᱠᱤ ᱠᱟᱱᱟ᱾ ᱮᱠᱪᱩᱭᱮᱞᱤ ᱨᱮ ᱱᱚᱰᱮ ᱵᱤᱞᱤ ᱠᱟᱭᱨᱟ ᱟᱹᱰᱤ ᱜᱟᱱ ᱠᱚ ᱡᱚᱢᱟ, ᱠᱟᱭᱨᱟ ᱟᱨ ᱠᱟᱭᱨᱟ ᱛᱤᱠᱤ ᱟᱨ ᱪᱮᱫ ᱱᱚᱣᱟ ᱠᱚ ᱱᱟᱦᱟᱜ ᱴᱮᱥᱴ ᱱᱟᱦᱟᱜ ᱤᱧ, ᱟᱨ ᱵᱮᱥ ᱵᱟᱝ ᱦᱩᱭ ᱠᱚᱜ ᱨᱮᱦᱚᱸ ᱛᱟᱹᱨᱤᱯ ᱢᱟ ᱦᱩᱭᱩᱜ ᱤᱧ ᱠᱷᱟᱡ ᱡᱚᱴᱟᱣ ᱠᱟᱱᱟ ᱠᱤᱱ᱾ So what is called this one? That's chicken. That's chicken. That's chicken. And this is plantain. Okay. Yeah, in Congo they call it ndizi because it's Swahili. Okay. They call it ndizi. Or Lingala is makemba. And this is pumpkin. Pumpkin. Pumpkin leaves. Yeah, it's called bishusha. Bisusa. Okay. Yes. So all credit goes to Olga. ᱚᱞᱜᱟ᱾ Sambu. She's the one who made it. All credit. ᱱᱩᱭᱮ ᱪᱚᱸᱫᱟ ᱟᱠᱟᱫ ᱛᱚ ᱚᱱᱟ᱾ ᱛᱚ ᱡᱚᱢ ᱞᱟᱹᱜᱤᱫ ᱧᱮᱞ ᱞᱟᱹᱜᱤᱫ ᱪᱮᱫ ᱞᱮᱠᱟ ᱵᱩᱡᱷᱟᱹᱜ ᱠᱟᱱᱟ᱾ ᱛᱮᱦᱮᱧ ᱫᱟᱠᱟ ᱠᱚ ᱵᱟᱹᱱᱩᱜᱼᱟ, ᱠᱟᱭᱨᱟ ᱵᱤᱞᱤ ᱥᱟᱞᱟᱜ ᱡᱚᱢ ᱦᱩᱭᱩᱜᱼᱟ᱾ ᱪᱚᱞᱚ᱾ Seriously, this one is very nice. I taste this one. Chicken. Yes. I taste only juice first, then I eat the chicken. And I taste. How is it? Nice. Take one. Just take one, then put on your plate. Okay. Yeah, like that. Thank you for teaching me. Yeah, you're welcome. I don't know how can I eat this one. Yeah. So cut it like that. This is called there my India kaira bili. So now I taste the kaira bili tiki. Wow. It's very nice. Yes. Very sweet. Very sweet. Yes. Oh. Yeah. Thank you for Congolese food. And thank you also for tasting our food. Actually ᱱᱤᱛᱚᱝ ᱟᱹᱭᱩᱵ ᱮᱱᱟ ᱟᱨ ᱢᱟᱨᱠᱮᱴ ᱞᱤᱧ ᱥᱮᱱ ᱞᱮᱱᱟ᱾ ᱢᱟᱨᱠᱮᱴ ᱠᱷᱚᱱ ᱱᱚᱣᱟ ᱡᱚᱞᱚᱱᱟ ᱡᱟᱝ ᱤᱧ ᱠᱤᱨᱤᱧ ᱟᱹᱜᱩ ᱟᱠᱟᱫᱼᱟ᱾ ᱤᱧ ᱵᱟᱵᱟᱣᱟᱜ ᱰᱤᱢᱟᱱᱰ ᱡᱚᱞᱚᱱᱟ ᱪᱟᱥᱟ ᱟᱯᱷᱨᱤᱠᱟ ᱨᱮᱭᱟᱜ᱾ ᱱᱚᱣᱟ ᱫᱚ ᱟᱨᱟᱜ ᱡᱚᱞᱚᱱᱟ ᱠᱟᱱᱟ᱾ ᱮᱠᱪᱩᱭᱮᱞᱤ ᱤᱧ ᱫᱚ ᱯᱩᱸᱰ ᱡᱚᱞᱚᱱᱟᱧ ᱯᱟᱱᱛᱮᱭᱮᱫ ᱛᱟᱦᱮᱱ, ᱵᱟᱹᱧ ᱧᱟᱢ ᱞᱮᱫᱟ᱾ ᱱᱚᱣᱟ ᱫᱚ ᱟᱨᱟᱜ ᱡᱚᱞᱚᱱᱟ ᱠᱟᱱᱟ᱾ ᱟᱨ ᱱᱚᱰᱮ ᱫᱚ ᱱᱚᱣᱟ ᱫᱚ ᱯᱩᱸᱰ ᱵᱮᱸᱜᱟᱲ ᱡᱟᱝ ᱤᱧ ᱟᱹᱜᱩ ᱟᱠᱟᱫᱼᱟ᱾ ᱟᱨ ᱱᱚᱰᱮ ᱫᱚ ᱱᱚᱣᱟ ᱫᱚ ᱢᱟᱹᱨᱤᱪ ᱠᱟᱱᱟ, ᱱᱚᱣᱟ ᱡᱟᱦᱟᱸ ᱯᱤᱞᱤ ᱯᱤᱞᱤ, ᱱᱚᱣᱟ ᱢᱟᱨᱟᱝ ᱢᱟᱹᱨᱤᱪ ᱠᱟᱱᱟ᱾ ᱱᱚᱣᱟ ᱫᱚ ᱱᱩᱱᱟᱹᱜ ᱢᱟᱨᱟᱝ ᱢᱟᱨᱟᱝ ᱡᱚᱜᱼᱟ, ᱚᱱᱟ ᱠᱟᱱᱟ᱾ ᱟᱨ ᱟᱯᱮ ᱵᱟᱠᱷᱨᱟ ᱤᱧ ᱥᱯᱮᱥᱟᱞᱤ ᱵᱷᱮᱥᱞᱮᱴ ᱟᱹᱰᱤ ᱰᱷᱮᱨᱤᱧ ᱟᱹᱜᱩ ᱟᱠᱟᱫᱼᱟ ᱱᱚᱰᱮ᱾ ᱥᱯᱮᱥᱟᱞᱤ ᱤᱧ ᱦᱚᱸᱧ ᱦᱚᱨᱚᱜ ᱧᱚᱜ ᱟᱠᱟᱫᱼᱟ ᱱᱚᱰᱮ, ᱧᱮᱞ ᱫᱟᱲᱮᱭᱟᱜᱼᱟ ᱯᱮ᱾ ᱱᱚᱰᱮ ᱟᱹᱰᱤ ᱰᱷᱮᱨ ᱱᱟᱯᱟᱭ ᱱᱟᱯᱟᱭ ᱵᱷᱮᱥᱞᱮᱴ ᱩᱜᱟᱱᱰᱟ, ᱨᱟᱣᱟᱱᱰᱟ ᱨᱮᱭᱟᱜ ᱤᱧ ᱦᱟᱛᱟᱣ ᱟᱠᱟᱫᱼᱟ᱾ ᱱᱚᱣᱟ ᱠᱚ ᱡᱚᱛᱚ ᱵᱷᱮᱥᱞᱮᱴ ᱠᱟᱱᱟ᱾ ᱟᱨ ᱱᱚᱰᱮ ᱠᱤᱪᱷᱩ ᱜᱟᱱ ᱱᱳᱴ ᱨᱮ ᱱᱩᱭᱤᱧ ᱢᱮᱛᱟᱭ ᱠᱟᱱᱟ ᱥᱤᱜᱽᱱᱮᱪᱟᱨ ᱢᱮ᱾ ᱱᱚᱣᱟ ᱡᱚᱛᱚ ᱡᱟᱦᱟᱸ ᱩᱜᱟᱱᱰᱟ, ᱨᱟᱣᱟᱱᱰᱟ, ᱠᱚᱝᱜᱳ, ᱡᱚᱛᱚ ᱠᱟᱱᱴᱨᱤ ᱨᱮᱭᱟᱜ᱾ ᱟᱨᱦᱚᱸ ᱤᱧ ᱴᱷᱮᱱ ᱱᱩᱱᱟᱹᱜ ᱰᱷᱮᱨ ᱠᱚᱭᱮᱱ ᱤᱧ ᱫᱚᱦᱚ ᱟᱠᱟᱫᱼᱟ᱾ ᱤᱧ ᱨᱮᱸᱜᱮᱡ ᱛᱤᱧ ᱛᱟᱦᱮᱸᱭᱮᱱᱟ ᱵᱚᱨᱚᱝ ᱪᱚ ᱚᱱᱟ ᱠᱚᱭᱮᱱ ᱤᱧ ᱫᱚᱦᱚ ᱞᱮᱫᱼᱟ, ᱪᱮᱫᱟᱜ ᱥᱮ ᱤᱧ ᱵᱟᱲᱟᱭᱟᱹᱧ ᱤᱱᱰᱤᱭᱟᱧ ᱥᱮᱱ ᱞᱮᱱᱠᱷᱟᱱ ᱡᱚᱛᱚ ᱦᱚᱲ ᱠᱤᱪᱷᱩ ᱵᱟᱝ ᱠᱤᱪᱷᱩ ᱮᱢᱟ ᱠᱚᱣᱟᱹᱧ, ᱚᱱᱟ ᱛᱟᱦᱮᱱᱟ ᱦᱚᱲ ᱴᱷᱮᱱ᱾ ᱚᱱᱟ ᱠᱷᱟᱹᱛᱤᱨ ᱱᱚᱣᱟ ᱡᱚᱛᱚ US dollar ᱠᱷᱚᱱ ᱤᱫᱤ ᱠᱟᱛᱮ ᱩᱜᱟᱱᱰᱟ, ᱨᱟᱣᱟᱱᱰᱟ ᱯᱩᱭᱥᱟᱹ ᱠᱚ ᱱᱚᱣᱟ ᱠᱤᱪᱷᱩ ᱜᱟᱱᱤᱧ ᱠᱟᱞᱮᱠᱥᱚᱱᱮᱫᱼᱟ ᱱᱳᱴ᱾ ᱟᱨ ᱱᱚᱣᱟ ᱤᱫᱤ ᱠᱟᱛᱮ ᱱᱟᱦᱟᱜ ᱤᱧ ᱥᱮᱱᱚᱜᱼᱟ ᱱᱟᱦᱟᱜ᱾ ᱱᱩᱭ ᱚᱴᱳᱜᱨᱟᱯᱷ ᱤᱧ ᱠᱚᱭᱮ ᱠᱟᱱᱟ, "Sir, please give me autograph," because he is very biggest YouTuber, you know, in this area. Yes. Yes. ᱟᱨ ᱱᱚᱰᱮ ᱤᱧ ᱯᱩᱨᱟᱹ ᱡᱟᱦᱟᱸ ᱛᱤᱱᱟᱹᱜ ᱠᱟᱪᱨᱟ ᱯᱮ ᱧᱮᱞᱮᱜᱼᱟ, ᱱᱚᱰᱮ ᱛᱤᱧ ᱵᱷᱤᱰᱤᱭᱳ ᱟᱯᱞᱳᱰᱚᱜ ᱠᱟᱱᱟ ᱴᱨᱟᱭᱤᱵᱽ ᱴᱨᱟᱵᱷᱮᱞᱟᱨ ᱨᱮ᱾ ᱟᱨ ᱱᱩᱭ ᱱᱚᱰᱮ ᱠᱟᱹᱢᱤ ᱠᱟᱱᱟᱭ᱾ ᱟᱨ ᱤᱧ ᱛᱮᱦᱮᱧ ᱱᱩᱭᱤᱧ ᱨᱤᱠᱩᱭᱮᱥᱴ ᱞᱮᱫᱮᱭᱟ ᱢᱤᱫᱴᱟᱝ ᱡᱟᱭᱜᱟ ᱜᱟᱯᱟ ᱦᱩᱱᱟᱹᱝ ᱥᱮᱛᱟᱜ ᱥᱮᱱᱚᱜ ᱵᱟᱠᱷᱨᱟ, ᱵᱟᱴ ᱯᱷᱞᱟᱭᱤᱴ ᱢᱤᱥᱚᱜᱼᱟ ᱢᱮᱱᱛᱮ ᱚᱱᱟᱜᱮ ᱪᱤᱱᱛᱟᱹᱭᱮᱫᱼᱟ ᱞᱤᱧ᱾ ᱱᱤᱛᱚᱜ ᱞᱤᱧ ᱯᱞᱟᱱᱮᱫᱼᱟ ᱥᱮᱱᱚᱜ ᱟᱹᱧ ᱪᱮ ᱵᱟᱹᱧ ᱥᱮᱱᱚᱜᱼᱟ ᱜᱟᱯᱟ ᱥᱮᱛᱟᱜ᱾ ᱟᱹᱰᱤᱜᱟᱱ ᱦᱚᱲ ᱠᱚ ᱠᱚᱢᱮᱱᱴ ᱞᱮᱫᱼᱟ, ᱡᱟᱦᱟᱸ ᱞᱮᱠᱟ ᱠᱤ ᱩᱱᱠᱩ ᱠᱟᱹᱴᱤᱡ ᱜᱤᱫᱽᱨᱟᱹ ᱵᱟᱠᱚ ᱮᱱᱮᱡᱼᱟ, ᱱᱤᱜᱽᱨᱳ ᱜᱤᱫᱽᱨᱟᱹ, ᱩᱱᱠᱩ ᱴᱷᱮᱱ ᱦᱩᱱᱟᱹᱝ ᱮᱰᱨᱮᱥ ᱱᱤᱛᱚᱝ ᱜᱮ 1 ᱜᱷᱚᱱᱴᱟ ᱢᱟᱲᱟᱝ ᱨᱤᱧ ᱯᱟᱱᱛᱮ ᱧᱟᱢ ᱞᱮᱫᱼᱟ, ᱱᱩᱭᱤᱧ ᱠᱚᱞ ᱦᱚᱪᱚ ᱠᱮᱫᱮᱭᱟ᱾ ᱵᱟᱴ ᱮᱰᱨᱮᱥ ᱢᱟᱧ ᱧᱟᱢ ᱟᱠᱟᱫ, ᱩᱱᱠᱩ ᱦᱚᱸᱠᱚ ᱨᱮᱵᱮᱱ ᱟᱠᱟᱱᱟ, ᱵᱟᱴ 8 ᱵᱟᱡᱮ ᱟᱨ ᱤᱧᱟᱹᱜ ᱯᱷᱞᱟᱭᱤᱴ ᱢᱮᱱᱟᱜᱼᱟ 11 ᱵᱟᱡᱮ᱾ ᱪᱮᱠᱤᱝ ᱦᱚᱸ ᱚᱱᱟ ᱢᱟᱲᱟᱝ ᱨᱮ 2 ᱜᱷᱚᱱᱴᱟ ᱞᱟᱜᱟᱜᱼᱟ, ᱵᱟᱴ ᱚᱸᱰᱮ ᱥᱮᱴᱮᱨᱚᱜ ᱠᱚᱱᱯᱷᱤᱭᱩᱡᱽ ᱟᱠᱟᱱᱟᱹᱧ ᱦᱟᱯᱮ ᱪᱮᱫ ᱤᱧ ᱪᱤᱠᱟᱹᱭᱮᱫᱼᱟ ᱱᱟᱦᱟᱜ᱾ ᱵᱟᱴ ᱱᱤᱛᱚᱝ ᱯᱨᱤᱯᱟᱨᱮᱥᱚᱱ ᱪᱟᱹᱞᱩ ᱟᱠᱟᱱᱟ ᱛᱤᱧ, ᱵᱮᱜᱽ ᱯᱮᱠᱤᱝᱚᱜᱼᱟ, ᱡᱚᱛᱚᱣᱟᱜ ᱠᱚᱥᱴᱤᱭᱩᱢ ᱠᱚᱧ ᱯᱮᱠᱤᱝᱟ, ᱡᱚᱛᱚ ᱱᱚᱣᱟ ᱟᱯᱮ ᱵᱟᱠᱷᱨᱟ ᱡᱟᱦᱟᱸ ᱜᱤᱯᱷᱴ ᱠᱚ ᱢᱮᱱᱟᱜᱼᱟ ᱚᱱᱟ ᱠᱚᱧ ᱯᱮᱠᱤᱝᱟ, ᱯᱩᱭᱥᱟᱹ ᱠᱚᱧ ᱨᱮᱰᱤᱭᱟ, ᱫᱮᱱ ᱡᱟᱹᱯᱤᱫ ᱧᱚᱜᱟᱹᱧ᱾ ᱵᱷᱤᱰᱤᱭᱳ ᱮᱰᱤᱴ ᱨᱮᱭᱟᱜ ᱢᱮᱱᱟᱜᱼᱟ, ᱢᱤᱫᱴᱟᱝ ᱵᱷᱤᱰᱤᱭᱳᱧ ᱮᱰᱤᱴ ᱠᱮᱜᱼᱟ ᱟᱨ ᱢᱤᱫᱴᱟᱝ ᱵᱷᱤᱰᱤᱭᱳᱧ ᱮᱰᱤᱴᱤᱝᱟ, ᱛᱟᱨᱯᱚᱨᱮ ᱡᱟᱹᱯᱤᱫ ᱧᱚᱜᱟᱹᱧ ᱪᱮ ᱱᱟᱦᱟᱜ ᱵᱟᱝ, ᱤᱧ ᱢᱟ ᱵᱟᱹᱧ ᱡᱟᱹᱯᱤᱫ ᱫᱟᱲᱮᱭᱟᱜᱼᱟ ᱯᱟᱞᱮᱫ, ᱧᱤᱫᱟᱹ ᱢᱟ ᱤᱧ ᱢᱟ ᱵᱟᱹᱧ ᱡᱟᱹᱯᱤᱫᱮᱫ ᱜᱮᱭᱟ 2-3 ᱫᱤᱱ ᱠᱷᱚᱱ᱾ So what you doing? You also Fixing, I'm fixing. I take also that one? No. Maybe I think you give me that You can flower. Take this one. No, no. This is a gift too. To me? Yes. That's why you give me. You can give any subscriber So, you will meet in India. No, no. Just give anyone you meet here. It's like very nice, this one. Yes, this is the Congo? No, that's just an African freestyle. African. This is the India. This is the Rwanda. Maybe Uganda. Uganda, that's Uganda. Oh, yeah, and that's Africa. Yeah, nothing. Thank you for bracelet. Yes, you're welcome. Okay. So, ᱱᱚᱝᱠᱟ ᱯᱞᱟᱱ ᱪᱟᱹᱞᱩ ᱠᱟᱱᱟ ᱜᱟᱯᱟ ᱧᱮᱞ ᱞᱟᱹᱜᱤᱫ᱾ ᱮᱠᱪᱩᱭᱮᱞᱤ ᱤᱧ ᱡᱟᱦᱟᱸ ᱞᱮᱠᱟᱧ ᱞᱟᱹᱭᱟᱫ ᱯᱮᱭᱟ, ᱜᱟᱯᱟ ᱱᱟᱦᱟᱜ 9 ᱛᱟᱹᱨᱤᱠᱷ ᱠᱟᱱᱟ, 10 ᱛᱟᱹᱨᱤᱠᱷ ᱱᱟᱦᱟᱜ ᱤᱵᱷᱤᱱᱤᱝ ᱱᱟᱦᱟᱜ ᱤᱧ ᱥᱮᱴᱮᱨᱚᱜᱼᱟ ᱵᱷᱩᱵᱽᱱᱮᱥᱚᱨ ᱨᱮ᱾ 11 ᱛᱟᱹᱨᱤᱠᱷ ᱥᱮᱛᱟᱜ ᱱᱟᱦᱟᱜ ᱵᱷᱟᱫᱨᱚᱠ ᱨᱮ᱾ ᱟᱨ ᱵᱷᱟᱫᱨᱚᱠ ᱟᱞᱮ ᱚᱲᱟᱜ ᱫᱚ ᱪᱮᱨᱟᱢᱯᱟᱨᱟ ᱠᱩᱞᱤᱧ ᱠᱟᱱ ᱛᱟᱦᱮᱸᱫ ᱯᱮ, ᱟᱨ ᱚᱸᱰᱮ ᱠᱷᱚᱱ ᱱᱟᱦᱟᱜ ᱤᱧ ᱥᱮᱱᱚᱜᱼᱟ ᱱᱟᱦᱟᱜ 12 ᱛᱟᱹᱨᱤᱠᱷ ᱵᱟᱨᱤᱯᱚᱫᱟ᱾ ᱵᱟᱨᱤᱯᱚᱫᱟ ᱨᱮ 12 ᱛᱟᱹᱨᱤᱠᱷ ᱡᱚᱛᱚ ᱦᱚᱲ ᱥᱟᱞᱟᱜ ᱧᱟᱯᱟᱢ ᱠᱟᱛᱮ 12 ᱛᱟᱹᱨᱤᱠᱷ ᱧᱤᱫᱟᱹ ᱱᱟᱦᱟᱜ ᱤᱧ ᱥᱮᱱᱚᱜᱼᱟ ᱟᱨᱦᱚᱸ ᱯᱩᱨᱤ᱾ ᱠᱟᱹᱢᱤ ᱜᱮ ᱢᱮᱱᱟᱜ ᱧᱚᱜᱼᱟ, ᱚᱱᱟ ᱥᱟᱨᱯᱨᱟᱭᱤᱡᱽ ᱟᱯᱮ ᱵᱟᱠᱷᱨᱟ ᱢᱮᱱᱟᱜᱼᱟ᱾ ᱛᱚ ᱚᱸᱰᱮ 2 ᱫᱤᱱᱤᱧ ᱛᱟᱦᱮᱱᱟ, ᱛᱟᱨᱯᱚᱨ ᱟᱨᱦᱚᱸ ᱱᱟᱜ ᱵᱟᱨᱤᱯᱚᱫᱟᱧ ᱨᱩᱣᱟᱹᱲᱟ ᱪᱮ ᱚᱲᱟᱜ ᱛᱮ ᱱᱟᱜ ᱨᱩᱣᱟᱹᱲᱟ, ᱚᱱᱟ ᱫᱚ ᱢᱟᱲᱟᱝ ᱥᱮᱱᱟᱜ ᱯᱞᱟᱱ᱾ ᱟᱨ ᱜᱟᱯᱟ ᱦᱟᱸᱜ ᱢᱮᱭᱟᱝ ᱡᱟᱦᱟᱸ ᱜᱮ ᱵᱷᱤᱰᱤᱭᱳ ᱦᱤᱡᱩᱜ ᱠᱟᱱᱟ ᱧᱮᱞ ᱯᱮ, ᱟᱯᱮ ᱟᱯᱰᱮᱴ ᱨᱮᱯᱮ ᱛᱟᱦᱮᱱᱟ᱾ ᱤᱱᱥᱴᱟᱜᱨᱟᱢ ᱫᱷᱚᱨᱚ ᱵᱟᱯᱮ ᱯᱷᱚᱞᱳ ᱟᱠᱟᱫ, ᱤᱱᱥᱴᱟᱜᱨᱟᱢ ᱨᱮᱯᱮ ᱯᱷᱚᱞᱳ ᱫᱟᱲᱮᱭᱟᱹᱧᱟ, ᱞᱚᱵᱚ ᱦᱟᱸᱥᱫᱟ 97᱾ ᱟᱨ ᱤᱧ ᱠᱚᱢᱤᱭᱩᱱᱤᱴᱤ ᱯᱳᱥᱴ ᱨᱮ ᱞᱮᱛᱟᱲ ᱜᱮ ᱟᱯᱰᱮᱴ ᱤᱧ ᱮᱢᱟ, ᱚᱠᱟᱨᱤᱧ ᱥᱮᱴᱮᱨᱮᱱᱟ ᱚᱠᱟᱨᱮ ᱵᱟᱝᱟ᱾ ᱥᱳ ᱱᱚᱣᱟ ᱵᱷᱤᱰᱤᱭᱳ ᱱᱚᱰᱮ ᱜᱮᱵᱚᱱ ᱢᱩᱪᱟᱹᱫᱟ᱾ ᱵᱷᱤᱰᱤᱭᱳ ᱫᱷᱚᱨᱚ ᱯᱮ ᱠᱩᱥᱤᱭᱟᱜ ᱠᱟᱱᱟ, ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱡᱤᱞᱤᱧ ᱜᱮᱭᱟ ᱯᱟᱞᱮᱫ ᱵᱷᱤᱰᱤᱭᱳ, ᱵᱟᱹᱧ ᱵᱟᱲᱟᱭᱟ, 3 ᱫᱤᱱ ᱠᱷᱚᱱᱤᱧ ᱵᱞᱚᱜᱤᱝ ᱮᱜᱼᱟ ᱠᱟᱹᱴᱤᱡ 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 ᱠᱟᱹᱴᱤᱡ, ᱪᱮᱫᱟᱜ ᱥᱮ ᱨᱩᱢ ᱨᱤᱧ ᱛᱟᱦᱮᱸ ᱞᱮᱱᱟ᱾ So thank you for watch. See you soon, guys. Love you all.